ᱯᱟᱹᱴᱷᱩᱣᱟᱹ ᱠᱚᱜᱮ ᱛᱮᱦᱮᱧᱟᱜ ᱠᱞᱟᱥ ᱨᱮ ᱥᱟᱹᱜᱩᱱ ᱫᱟᱨᱟᱢ᱾ ᱟᱥᱚᱜ ᱠᱟᱹᱱᱟᱹᱧ ᱥᱟᱱᱟᱢ ᱯᱟᱹᱴᱷᱩᱣᱟᱹ ᱜᱮ ᱱᱟᱯᱟᱭ ᱜᱮ, ᱱᱟᱯᱟᱭ ᱛᱮ ᱛᱟᱦᱮᱸ ᱠᱟᱛᱮ ᱜᱮ ᱟᱵᱚᱣᱟᱜ ᱡᱟᱦᱟᱸ ᱚᱞ ᱯᱟᱲᱦᱟᱣ, ᱱᱚᱣᱟ ᱫᱚᱵᱚᱱ ᱪᱟᱪᱞᱟᱣ ᱤᱫᱤᱭᱟ᱾ ᱛᱚ ᱛᱮᱦᱮᱧ ᱫᱚ ᱢᱟᱲᱟᱝ ᱨᱮ ᱡᱟᱦᱟᱸ ᱵᱚᱱ ᱜᱟᱞᱚᱪ ᱟᱠᱟᱫᱟ ᱵᱚᱪᱚᱱ, ᱚᱱᱟ ᱨᱮᱱᱟᱜ ᱜᱮ ᱫᱚᱥᱟᱨ ᱦᱟᱹᱴᱤᱧ, ᱚᱱᱟ ᱫᱚ ᱦᱩᱭᱩᱜ ᱠᱟᱱᱟ ᱡᱟᱦᱟᱸ ᱫᱚ ᱵᱚᱪᱚᱱ ᱨᱮᱱᱟᱜ ᱦᱟᱹᱴᱤᱧ ᱠᱚ᱾ ᱛᱟᱦᱞᱮ ᱱᱚᱣᱟᱴᱟᱜ ᱨᱮᱫᱚ ᱟᱵᱚ ᱪᱮᱫ ᱵᱚᱱ ᱟᱞᱳᱪᱚᱱᱟᱭᱟ ᱥᱮ ᱜᱟᱞᱚᱪᱟ? ᱱᱚᱰᱮ ᱫᱚ ᱟᱵᱚ ᱵᱚᱪᱚᱱ ᱨᱮᱱᱟᱜ ᱦᱟᱹᱴᱤᱧ᱾ ᱛᱚ ᱱᱚᱜᱼᱚᱭ ᱵᱚᱪᱚᱱ ᱨᱮᱱᱟᱜ ᱡᱟᱦᱟᱸ ᱦᱟᱹᱴᱤᱧ, ᱱᱚᱣᱟ ᱵᱚᱪᱚᱱ ᱨᱮᱱᱟᱜ ᱦᱟᱹᱴᱤᱧ ᱫᱚ ᱢᱩᱲ ᱨᱮ ᱯᱮ ᱞᱮᱠᱟᱛᱮ ᱦᱟᱹᱴᱤᱧ ᱦᱩᱭ ᱠᱟᱱᱟ᱾ ᱚᱱᱟ ᱠᱚᱫᱚ ᱪᱮᱫ ᱪᱮᱫ? ᱢᱤᱫ ᱫᱚ ᱦᱩᱭᱩᱜ ᱠᱟᱱᱟ ᱜᱩᱱ ᱞᱮᱠᱟᱛᱮ, ᱫᱚᱥᱟᱨ ᱨᱮᱫᱚ ᱯᱚᱨᱤᱢᱟᱱ ᱞᱮᱠᱟᱛᱮ, ᱟᱨ ᱛᱮᱥᱟᱨ ᱨᱮᱫᱚ ᱥᱟᱹᱜᱟᱹᱭ ᱞᱮᱠᱟᱛᱮ᱾ ᱛᱟᱦᱞᱮ ᱢᱩᱲ ᱨᱮ ᱟᱵᱚ ᱵᱚᱪᱚᱱ ᱨᱮᱱᱟᱜ ᱦᱟᱹᱴᱤᱧ ᱡᱩᱫᱤ ᱵᱚᱱ ᱧᱮᱞᱟ, ᱮᱸᱰᱮᱠᱷᱟᱱ ᱫᱚ ᱪᱮᱫ? ᱱᱚᱜᱼᱚ ᱱᱟ ᱯᱮ ᱞᱮᱠᱟᱛᱮ ᱦᱟᱹᱴᱤᱧ ᱟᱠᱟᱱᱟ᱾ ᱢᱤᱫ ᱨᱮᱫᱚ ᱦᱩᱭᱩᱜ ᱠᱟᱱᱟ ᱜᱩᱱ ᱞᱮᱠᱟᱛᱮ, ᱫᱚᱥᱟᱨ ᱨᱮᱫᱚ ᱯᱚᱨᱤᱢᱟᱱ ᱞᱮᱠᱟᱛᱮ, ᱟᱨ ᱛᱮᱥᱟᱨ ᱨᱮᱫᱚ ᱥᱟᱹᱜᱟᱹᱭ ᱞᱮᱠᱟᱛᱮ᱾ ᱛᱚ ᱯᱳᱭᱞᱳ ᱜᱮᱵᱚᱱ ᱧᱮᱞ ᱞᱮᱜᱮ ᱡᱮ ᱜᱩᱱ ᱞᱮᱠᱟᱛᱮ ᱪᱮᱫ ᱪᱮᱫ ᱦᱟᱹᱴᱤᱧ ᱟᱠᱟᱱᱟ᱾ ᱜᱩᱱ ᱞᱮᱠᱟᱛᱮ ᱟᱵᱚ ᱵᱚᱱ ᱦᱟᱹᱴᱤᱧ ᱞᱮᱠᱷᱟᱱ, ᱜᱩᱱ ᱞᱮᱠᱟᱛᱮ ᱫᱚ ᱵᱟᱨ ᱞᱮᱠᱟᱛᱮ ᱦᱟᱹᱴᱤᱧ ᱟᱠᱟᱱᱟ᱾ ᱪᱮᱫ ᱪᱮᱫ? ᱢᱤᱫ ᱫᱚ ᱦᱩᱭᱩᱜ ᱠᱟᱱᱟ ᱥᱚᱫᱚᱨᱛᱷᱚᱠ ᱵᱚᱪᱚᱱ, ᱟᱨ ᱫᱚᱥᱟᱨ ᱫᱚ ᱦᱩᱭᱩᱜ ᱠᱟᱱᱟ ᱱᱚᱝᱚᱨᱛᱷᱚᱠ ᱵᱚᱪᱚᱱ᱾ ᱛᱟᱦᱞᱮ ᱜᱩᱱ ᱞᱮᱠᱟᱛᱮ ᱟᱵᱚ ᱡᱩᱫᱤ ᱵᱚᱱ ᱧᱮᱞᱟ, ᱮᱸᱰᱮᱠᱷᱟᱱ ᱫᱚ ᱪᱮᱫ? ᱯᱳᱭᱞᱳ ᱨᱮᱫᱚ ᱦᱩᱭᱩᱜ ᱠᱟᱱᱟ ᱥᱚᱫᱚᱨᱛᱷᱚᱠ ᱵᱚᱪᱚᱱ ᱟᱨ ᱫᱚᱥᱟᱨ ᱫᱚ ᱦᱩᱭᱩᱜ ᱠᱟᱱᱟ ᱪᱮᱫ? ᱱᱚᱝᱚᱨᱛᱷᱚᱠ ᱵᱚᱪᱚᱱ᱾ ᱱᱚᱣᱟ ᱵᱟᱨ ᱦᱟᱹᱴᱤᱧ ᱛᱮ ᱦᱟᱹᱴᱤᱧ ᱟᱠᱟᱱᱟ᱾ ᱯᱚᱨᱤᱢᱟᱱ ᱞᱮᱠᱟᱛᱮ ᱫᱚ ᱱᱚᱣᱟ ᱦᱚᱸ ᱵᱟᱨ ᱞᱮᱠᱟ ᱛᱮᱜᱮ ᱦᱟᱹᱴᱤᱧ ᱟᱠᱟᱱᱟ᱾ ᱪᱮᱫ ᱪᱮᱫ? ᱢᱤᱫᱴᱟᱝ ᱫᱚ ᱦᱩᱭᱩᱜ ᱠᱟᱱᱟ ᱥᱟᱢᱟᱱᱱᱚ ᱥᱮ ᱥᱟᱨᱵᱤᱠ ᱵᱚᱪᱚᱱ, ᱫᱚᱥᱟᱨ ᱨᱮᱫᱚ ᱦᱩᱭᱩᱜ ᱠᱟᱱᱟ ᱵᱤᱥᱮᱥ ᱵᱚᱪᱚᱱ᱾ ᱥᱟᱹᱜᱟᱹᱭ ᱞᱮᱠᱟᱛᱮ ᱵᱚᱱ ᱧᱮᱞ ᱞᱮᱠᱷᱟᱱ ᱚᱱᱟ ᱦᱚᱸ ᱛᱤᱱ ᱞᱮᱠᱟᱛᱮ? ᱱᱚᱣᱟ ᱦᱚᱸ ᱵᱟᱨ ᱞᱮᱠᱟ ᱛᱮᱜᱮ ᱦᱟᱹᱴᱤᱧ ᱟᱠᱟᱱᱟ᱾ ᱢᱤᱫ ᱨᱮᱫᱚ ᱱᱤᱨᱚᱯᱮᱠᱠᱷᱚ ᱵᱚᱪᱚᱱ, ᱫᱚᱥᱟᱨ ᱨᱮᱫᱚ ᱥᱟᱯᱮᱠᱠᱷᱚ ᱵᱚᱪᱚᱱ᱾ ᱛᱟᱦᱞᱮ ᱱᱚᱜᱼᱚᱭ ᱡᱟᱦᱟᱸ ᱟᱵᱚ ᱯᱮᱭᱟ ᱞᱮᱠᱟᱱᱟᱜ ᱦᱟᱹᱴᱤᱧ ᱵᱚᱱ ᱧᱮᱞ ᱧᱟᱢ ᱮᱫᱟ, ᱢᱤᱫ ᱫᱚ ᱦᱩᱭᱩᱜ ᱠᱟᱱᱟ ᱜᱩᱱ ᱞᱮᱠᱟᱛᱮ, ᱫᱚᱥᱟᱨ ᱫᱚ ᱯᱚᱨᱤᱢᱟᱱ ᱞᱮᱠᱟᱛᱮ, ᱟᱨ ᱛᱮᱥᱟᱨ ᱫᱚ ᱥᱟᱹᱜᱟᱹᱭ ᱞᱮᱠᱟᱛᱮ᱾ ᱛᱟᱦᱞᱮ ᱵᱚᱪᱚᱱ ᱨᱮᱱᱟᱜ ᱦᱟᱹᱴᱤᱧ ᱟᱵᱚ ᱯᱮ ᱞᱮᱠᱟᱛᱮ ᱵᱚᱱ ᱧᱮᱞ ᱧᱟᱢᱟ, ᱡᱮ ᱜᱩᱱ ᱞᱮᱠᱟᱛᱮ, ᱯᱚᱨᱤᱢᱟᱱ ᱞᱮᱠᱟᱛᱮ ᱟᱨ ᱥᱟᱹᱜᱟᱹᱭ ᱞᱮᱠᱟᱛᱮ᱾ ᱚᱱᱟ ᱢᱩᱫᱽᱨᱮ ᱡᱟᱦᱟᱸ ᱵᱚᱱ ᱧᱮᱞᱮᱫ ᱠᱟᱱᱟ ᱡᱮ ᱜᱩᱱ ᱞᱮᱠᱟᱛᱮ, ᱜᱩᱱ ᱞᱮᱠᱟᱛᱮ ᱛᱤᱱ ᱴᱷᱮᱱ ᱦᱟᱹᱴᱤᱧ ᱟᱠᱟᱱᱟ? ᱵᱟᱨ ᱴᱷᱮᱱ, ᱥᱚᱫᱚᱨᱛᱷᱚᱠ ᱟᱨ ᱱᱚᱝᱚᱨᱛᱷᱚᱠ ᱵᱚᱪᱚᱱ, ᱵᱟᱨ ᱞᱮᱠᱟᱛᱮ ᱦᱟᱹᱴᱤᱧ ᱟᱠᱟᱱᱟ᱾ ᱛᱚ ᱱᱚᱜᱼᱚ ᱱᱚᱰᱮ ᱡᱟᱦᱟᱸ ᱥᱚᱫᱚᱨᱛᱷᱚᱠ ᱢᱮᱱ ᱦᱩᱭᱩᱜ ᱠᱟᱱᱟ, ᱡᱮ ᱥᱚᱫᱚᱨᱛᱷᱚᱠ ᱵᱚᱪᱚᱱ ᱫᱚ ᱛᱟᱦᱞᱮ ᱪᱮᱫ? ᱥᱚᱫᱚᱨᱛᱷᱚᱠ ᱫᱚ ᱦᱩᱭᱩᱜ ᱠᱟᱱᱟ ᱚᱱᱟᱜᱮ ᱡᱮ ᱡᱟᱦᱟᱸ ᱵᱚᱪᱚᱱ ᱨᱮ ᱩᱫᱽᱫᱮᱥᱥᱚ ᱤᱫᱤ ᱠᱟᱛᱮ ᱵᱤᱫᱷᱮᱭᱚ ᱨᱮ ᱡᱟᱦᱟᱱᱟᱜ ᱡᱩᱫᱤ ᱥᱤᱠᱟᱹᱨ ᱵᱩᱡᱷᱟᱹᱜᱼᱟ, ᱡᱟᱦᱟᱱᱟᱜ ᱡᱩᱫᱤ ᱥᱤᱠᱟᱹᱨ ᱟᱠᱟᱱᱟ, ᱮᱸᱰᱮᱠᱷᱟᱱ ᱚᱱᱟ ᱫᱚ ᱪᱮᱫ ᱦᱩᱭᱩᱜᱼᱟ? ᱚᱱᱟ ᱫᱚ ᱥᱚᱫᱚᱨᱛᱷᱚᱠ ᱦᱩᱭᱩᱜᱼᱟ᱾ ᱱᱚᱝᱚᱨᱛᱷᱚᱠ ᱫᱚ ᱪᱮᱫ? ᱡᱮ ᱡᱟᱦᱟᱸ ᱵᱚᱪᱚᱱ ᱨᱮ ᱡᱩᱫᱤ ᱩᱫᱽᱫᱮᱥᱥᱚ ᱤᱫᱤ ᱠᱟᱛᱮ ᱵᱤᱫᱷᱮᱭᱚ ᱨᱮ ᱡᱟᱦᱟᱱᱟᱜ ᱚᱥᱤᱠᱟᱹᱨ ᱵᱩᱡᱷᱟᱹᱜᱼᱟ, ᱛᱟᱦᱚᱞᱮ ᱠᱷᱟᱱ ᱚᱱᱟ ᱫᱚ ᱟᱵᱚ ᱪᱮᱫ ᱵᱚᱱ ᱞᱟᱹᱭᱟ? ᱚᱱᱟ ᱫᱚ ᱱᱚᱝᱚᱨᱛᱷᱚᱠ ᱵᱚᱪᱚᱱ ᱵᱚᱱ ᱞᱟᱹᱭᱟ᱾ ᱛᱟᱦᱚᱞᱮ ᱫᱟᱹᱭᱠᱟᱹ ᱵᱚᱱ ᱧᱮᱞ ᱞᱮᱜᱮ ᱪᱮᱫ ᱞᱮᱠᱟᱱᱟ, ᱡᱮ ᱥᱚᱫᱚᱨᱛᱷᱚᱠ ᱵᱚᱪᱚᱱ ᱨᱮᱱᱟᱜ ᱡᱩᱫᱤ ᱫᱟᱹᱭᱠᱟᱹ ᱵᱚᱱ ᱧᱮᱞᱟ, ᱮᱸᱰᱮᱠᱷᱟᱱ ᱪᱮᱫ ᱵᱚᱱ ᱧᱮᱞ ᱧᱟᱢᱟ? ᱥᱟᱱᱟᱢ ᱢᱟᱹᱱᱢᱤ ᱠᱚ ᱦᱩᱭᱩᱜ ᱠᱟᱱᱟ ᱢᱚᱨᱚᱱᱥᱤᱞ᱾ ᱱᱚᱣᱟ ᱫᱚ ᱢᱤᱫᱴᱟᱝ ᱥᱚᱫᱚᱨᱛᱷᱚᱠ ᱵᱚᱪᱚᱱ᱾ ᱪᱤᱠᱟᱹᱛᱮ ᱥᱚᱫᱚᱨᱛᱷᱚᱠ ᱟᱠᱟᱱᱟ? ᱱᱚᱜᱼᱚᱭ ᱡᱮ ᱱᱚᱰᱮ ᱦᱩᱭᱩᱜ ᱠᱟᱛᱷᱟ ᱢᱮᱱᱟᱜᱼᱟ, ᱛᱟᱦᱚᱞᱮ ᱪᱮᱫ? ᱥᱟᱱᱟᱢ ᱢᱟᱹᱱᱢᱤ, ᱱᱩᱜᱼᱩ ᱱᱩᱠᱩ ᱡᱟᱦᱟᱸᱭ ᱢᱟᱹᱱᱢᱤ, ᱱᱩᱠᱩ ᱤᱫᱤ ᱠᱟᱛᱮ ᱪᱮᱫ ᱢᱤᱫᱴᱟᱝ ᱥᱤᱠᱟᱹᱨ ᱟᱠᱟᱱᱟ? ᱡᱮ ᱩᱱᱠᱩ ᱫᱚ ᱢᱚᱨᱚᱱᱥᱤᱞ ᱠᱟᱱᱟ ᱠᱚ᱾ ᱛᱟᱦᱚᱞᱮ ᱱᱚᱣᱟ ᱥᱤᱠᱟᱹᱨ ᱦᱩᱭ ᱠᱟᱱᱟ᱾ ᱱᱚᱜᱼᱚ ᱱᱟ ᱛᱟᱞᱟᱛᱮ ᱵᱩᱡᱷᱟᱹᱜ ᱠᱟᱱᱟ ᱡᱮ ᱡᱟᱦᱟᱸ ᱵᱚᱪᱚᱱ ᱨᱮ ᱪᱮᱫ, ᱡᱟᱦᱟᱸ ᱵᱚᱪᱚᱱ ᱨᱮ ᱩᱫᱽᱫᱮᱥᱥᱚ ᱤᱫᱤ ᱠᱟᱛᱮ ᱵᱤᱫᱷᱮᱭᱚ ᱨᱮ ᱡᱟᱦᱟᱱᱟᱜ ᱡᱩᱫᱤ ᱥᱤᱠᱟᱹᱨᱚᱜᱼᱟ, ᱥᱤᱠᱟᱹᱨ ᱵᱩᱡᱷᱟᱹᱜᱼᱟ, ᱮᱸᱰᱮᱠᱷᱟᱱ ᱚᱱᱟ ᱫᱚ ᱦᱩᱭᱩᱜ ᱠᱟᱱᱟ ᱥᱚᱫᱚᱨᱛᱷᱚᱠ ᱵᱚᱪᱚᱱ᱾ ᱛᱟᱦᱚᱞᱮ ᱥᱤᱠᱟᱹᱨ ᱦᱩᱭ ᱟᱠᱟᱱᱟ ᱡᱮ ᱢᱚᱨᱚᱱᱥᱤᱞ ᱠᱟᱱᱟ ᱠᱚ, ᱚᱱᱟ ᱫᱚ ᱥᱤᱠᱟᱹᱨ ᱦᱩᱭᱩᱜ ᱠᱟᱱᱟ᱾ ᱡᱩᱫᱤ ᱱᱚᱣᱟ ᱜᱮ ᱱᱟᱥᱮᱱᱟᱜ ᱟᱹᱪᱩᱨ ᱠᱟᱛᱮ ᱞᱟᱹᱭ ᱦᱩᱭᱩᱜᱼᱟ, ᱮᱸᱰᱮᱠᱷᱟᱱ ᱪᱮᱫ ᱦᱩᱭᱩᱜᱼᱟ? ᱡᱮ ᱚᱠᱚᱭ ᱢᱟᱹᱱᱢᱤ ᱜᱮ ᱵᱟᱝ ᱠᱟᱱᱟ ᱠᱚ, ᱥᱩᱠᱷᱤ᱾ ᱛᱟᱦᱞᱮ ᱡᱩᱫᱤ ᱵᱚᱱ ᱧᱮᱞᱟ ᱡᱮ ᱚᱠᱚᱭ ᱢᱟᱹᱱᱢᱤ ᱜᱮ ᱵᱟᱝ ᱠᱟᱱᱟ ᱠᱚ ᱥᱩᱠᱷᱤ, ᱱᱚᱜᱼᱚᱭ ᱡᱮ ᱱᱚᱜᱼᱚ ᱱᱚᱰᱮᱱᱟᱜ ᱠᱟᱛᱷᱟ ᱡᱟᱦᱟᱸ ᱵᱟᱝ ᱠᱟᱱᱟ ᱠᱚ, ᱱᱚᱰᱮ ᱪᱤᱠᱟᱹ ᱦᱩᱭ ᱠᱟᱱᱟ? ᱚᱥᱤᱠᱟᱹᱨ ᱦᱩᱭ ᱠᱟᱱᱟ᱾ ᱚᱠᱚᱭ ᱤᱫᱤ ᱠᱟᱛᱮ? ᱱᱩᱜᱼᱩ ᱱᱩᱠᱩ ᱡᱟᱦᱟᱸᱭ ᱢᱟᱹᱱᱢᱤ ᱤᱫᱤ ᱠᱟᱛᱮ ᱢᱤᱫᱴᱟᱝ ᱚᱥᱤᱠᱟᱹᱨ ᱟᱠᱟᱱᱟ᱾ ᱚᱠᱟᱨᱮ? ᱵᱤᱫᱷᱮᱭᱚ ᱨᱮ᱾ ᱛᱟᱦᱞᱮ ᱡᱟᱦᱟᱸ ᱵᱚᱪᱚᱱ ᱨᱮ ᱩᱫᱽᱫᱮᱥᱥᱚ ᱤᱫᱤ ᱠᱟᱛᱮ ᱵᱤᱫᱷᱮᱭᱚ ᱨᱮ ᱡᱟᱦᱟᱱᱟᱜ ᱡᱩᱫᱤ ᱚᱥᱤᱠᱟᱹᱨ ᱵᱩᱡᱷᱟᱹᱜᱼᱟ, ᱮᱸᱰᱮᱠᱷᱟᱱ ᱚᱱᱟ ᱫᱚ ᱪᱮᱫ ᱦᱩᱭᱩᱜᱼᱟ? ᱚᱱᱟ ᱫᱚ ᱦᱩᱭᱩᱜ ᱠᱟᱱᱟ ᱱᱚᱨᱛᱷᱚᱠ᱾ ᱛᱟᱦᱞᱮ ᱡᱩᱫᱤ ᱦᱮᱸ ᱵᱩᱡᱷᱟᱹᱜᱼᱟ, ᱮᱸᱰᱮᱠᱷᱟᱱ ᱫᱚ ᱥᱚᱫᱚᱨᱛᱷᱚᱠ᱾ ᱡᱩᱫᱤ ᱵᱟᱝ ᱠᱟᱛᱷᱟ, ᱮᱸᱰᱮᱠᱷᱟᱱ ᱱᱚᱨᱛᱷᱚᱠ᱾ ᱢᱮᱱᱫᱚ ᱡᱩᱫᱤ ᱦᱮᱸ ᱥᱮ ᱥᱤᱠᱟᱹᱨ ᱵᱩᱡᱷᱟᱹᱜᱼᱟ, ᱮᱸᱰᱮᱠᱷᱟᱱ ᱫᱚ ᱥᱚᱫᱚᱨᱛᱷᱚᱠ, ᱟᱨ ᱚᱥᱤᱠᱟᱹᱨ ᱦᱩᱭ ᱞᱮᱱᱠᱷᱟᱱ ᱚᱱᱟ ᱫᱚ ᱱᱚᱨᱛᱷᱚᱠ ᱦᱩᱭᱩᱜᱼᱟ᱾ ᱛᱟᱦᱞᱮ ᱱᱚᱰᱮ ᱟᱵᱚ ᱵᱚᱱ ᱧᱮᱞ ᱠᱮᱫᱟ ᱡᱮ ᱥᱚᱫᱚᱨᱛᱷᱚᱠ ᱢᱮᱱᱛᱮ ᱫᱚ ᱡᱟᱦᱟᱸ ᱵᱚᱪᱚᱱ ᱨᱮ ᱡᱩᱫᱤ ᱥᱤᱠᱟᱹᱨ ᱵᱩᱡᱷᱟᱹᱜᱼᱟ, ᱮᱸᱰᱮᱠᱷᱟᱱ ᱫᱚ ᱥᱚᱫᱚᱨᱛᱷᱚᱠ, ᱟᱨ ᱡᱩᱫᱤ ᱚᱥᱤᱠᱟᱹᱨ ᱵᱩᱡᱷᱟᱹᱜᱼᱟ, ᱮᱸᱰᱮᱠᱷᱟᱱ ᱫᱚ ᱱᱚᱨᱛᱷᱚᱠ ᱦᱩᱭᱩᱜᱼᱟ᱾ ᱤᱱᱟᱹ ᱯᱚᱨ ᱵᱚᱱ ᱧᱮᱞᱟ ᱡᱮ ᱯᱚᱨᱤᱢᱟᱱ ᱤᱫᱤ ᱠᱟᱛᱮ᱾ ᱯᱚᱨᱤᱢᱟᱱ ᱤᱫᱤ ᱠᱟᱛᱮ ᱱᱚᱰᱮ ᱧᱮᱞᱚᱜ ᱠᱟᱱᱟ ᱪᱮᱫ? ᱢᱤᱫᱴᱟᱝ ᱥᱟᱢᱟᱱᱱᱚ ᱵᱚᱪᱚᱱ ᱟᱨ ᱢᱤᱫᱴᱟᱝ ᱫᱚ ᱦᱩᱭᱩᱜ ᱠᱟᱱᱟ ᱵᱤᱥᱮᱥ ᱵᱚᱪᱚᱱ᱾ ᱵᱟᱨᱭᱟ ᱵᱚᱱ ᱧᱮᱞ ᱧᱟᱢᱮᱫᱼᱟ᱾ ᱛᱚ ᱯᱚᱨᱤᱢᱟᱱ ᱫᱚ ᱦᱩᱭᱩᱜ ᱠᱟᱱᱟ ᱪᱮᱫ? ᱡᱟᱦᱟᱸ ᱵᱚᱪᱚᱱ ᱨᱮ ᱪᱮᱫ ᱚᱸᱰᱮᱱᱟᱜ ᱡᱟᱦᱟᱸ ᱯᱚᱨᱤᱢᱟᱱ, ᱚᱱᱟ ᱵᱚᱪᱚᱱ ᱨᱮ ᱡᱟᱦᱟᱸ ᱯᱚᱨᱤᱢᱟᱱ ᱩᱫᱽᱫᱮᱥᱥᱚ ᱤᱫᱤ ᱠᱟᱛᱮ ᱚᱱᱟ ᱯᱚᱨᱤᱢᱟᱱᱮ ᱥᱚᱫᱚᱨᱟ, ᱚᱱᱟ ᱫᱚ ᱯᱚᱨᱤᱢᱟᱱ᱾ ᱛᱟᱦᱞᱮ ᱱᱚᱰᱮ ᱥᱟᱢᱟᱱᱱᱚ ᱵᱚᱪᱚᱱ, ᱥᱟᱢᱟᱱᱱᱚ ᱢᱮᱱᱛᱮ ᱫᱚ ᱡᱩᱫᱤ ᱟᱵᱚ ᱢᱤᱫᱴᱟᱝ ᱱᱚᱰᱮ ᱟᱸᱫᱷᱟ ᱯᱟᱹᱛᱭᱟᱹᱣ ᱞᱮᱠᱟᱱᱟᱜ ᱠᱟᱱᱟ, ᱡᱮ ᱥᱟᱢᱟᱱᱱᱚ ᱢᱮᱱᱛᱮ ᱡᱮ ᱥᱟᱢᱟᱱᱱᱚ ᱤᱢᱟᱹᱧ ᱢᱮ, ᱢᱟᱱᱮ ᱪᱮᱫ? ᱱᱟᱥᱮᱱᱟᱜ᱾ ᱠᱤᱱᱛᱩ ᱱᱚᱰᱮ ᱡᱟᱦᱟᱸ ᱫᱚ ᱵᱚᱪᱚᱱ ᱨᱮ ᱥᱮ ᱛᱚᱨᱠᱚ ᱥᱟᱬᱮᱥ ᱨᱮ ᱥᱟᱹᱨᱭᱟᱹᱲ ᱨᱮᱫᱚ ᱥᱟᱢᱟᱱᱱᱚ ᱢᱮᱱᱛᱮ ᱫᱚ ᱢᱤᱫᱴᱟᱝ ᱯᱩᱨᱟᱹ ᱯᱚᱨᱤᱢᱟᱱ ᱵᱩᱡᱷᱟᱹᱣ ᱦᱚᱪᱚᱭ ᱦᱩᱭᱩᱜᱼᱟ, ᱯᱩᱨᱟᱹ ᱯᱚᱨᱤᱢᱟᱱ᱾ ᱛᱟᱦᱞᱮ ᱱᱚᱰᱮ ᱧᱮᱞ ᱞᱮᱜᱮ ᱡᱮ ᱥᱟᱢᱟᱱᱱᱚ ᱫᱚ ᱪᱮᱫ ᱠᱟᱱᱟ᱾ ᱥᱟᱢᱟᱱᱱᱚ ᱫᱚ ᱦᱩᱭᱩᱜ ᱠᱟᱱᱟ ᱚᱱᱟᱜᱮ ᱡᱮ ᱡᱟᱦᱟᱸ ᱵᱚᱪᱚᱱ ᱨᱮ ᱩᱫᱽᱫᱮᱥᱥᱚ ᱤᱫᱤ ᱠᱟᱛᱮ ᱵᱤᱫᱷᱮᱭᱚ ᱨᱮ ᱡᱩᱫᱤ ᱯᱩᱨᱟᱹᱯᱩᱨᱤ ᱥᱚᱫᱚᱨᱚᱜᱼᱟ, ᱪᱮᱫ ᱯᱩᱨᱟᱹᱯᱩᱨᱤ ᱥᱤᱠᱟᱹᱨ ᱵᱟᱝ ᱠᱟᱱᱟ, ᱚᱥᱤᱠᱟᱹᱨ ᱵᱩᱡᱷᱟᱹᱜᱼᱟ, ᱮᱸᱰᱮᱠᱷᱟᱱ ᱚᱱᱟ ᱫᱚ ᱪᱮᱫ ᱠᱟᱱᱟ? ᱚᱱᱟ ᱫᱚ ᱦᱩᱭᱩᱜ ᱠᱟᱱᱟ ᱪᱮᱫ? ᱥᱟᱢᱟᱱᱱᱚ ᱵᱚᱪᱚᱱ᱾ ᱱᱚᱰᱮ ᱫᱚ ᱯᱩᱨᱟᱹᱯᱩᱨᱤ ᱥᱤᱠᱟᱹᱨ ᱵᱟᱝᱠᱷᱟᱱ ᱚᱥᱤᱠᱟᱹᱨ, ᱮᱸᱰᱮᱠᱷᱟᱱ ᱫᱚ ᱪᱮᱫ ᱦᱩᱭᱩᱜᱼᱟ? ᱚᱱᱟ ᱫᱚ ᱥᱟᱢᱟᱱᱱᱚ ᱵᱚᱪᱚᱱ ᱦᱩᱭᱩᱜᱼᱟ᱾ ᱡᱮᱞᱮᱠᱟ ᱱᱚᱰᱮ ᱡᱟᱦᱟᱸ ᱵᱟᱨᱭᱟ ᱫᱟᱹᱭᱠᱟᱹ ᱮᱢ ᱢᱮᱱᱟᱜᱼᱟ, ᱱᱚᱣᱟ ᱠᱤᱱ ᱫᱟᱹᱭᱠᱟᱹ ᱫᱚ ᱵᱟᱱᱟᱨ ᱜᱮ ᱪᱮᱫ ᱠᱟᱱᱟ? ᱥᱟᱢᱟᱱᱱᱚ ᱵᱚᱪᱚᱱ ᱨᱮᱱᱟᱜ ᱠᱟᱱᱟ᱾ ᱪᱮᱫᱟᱜ ᱥᱮ ᱱᱚᱣᱟᱴᱟᱜ ᱡᱟᱦᱟᱸ ᱱᱚᱰᱮ ᱧᱮᱞ ᱯᱮ, ᱡᱮ ᱱᱚᱰᱮ ᱪᱮᱫ ᱧᱮᱞᱚᱜ ᱠᱟᱱᱟ? ᱡᱮ ᱥᱟᱱᱟᱢ ᱢᱟᱹᱱᱢᱤ ᱠᱚ ᱦᱩᱭᱩᱜ ᱠᱟᱱᱟ ᱢᱚᱨᱚᱱᱥᱤᱞ᱾ ᱱᱚᱜᱼᱚ ᱱᱚᱰᱮ ᱡᱟᱦᱟᱸᱭ ᱢᱟᱹᱱᱢᱤ ᱩᱫᱽᱫᱮᱥᱥᱚ ᱨᱮ ᱢᱮᱱᱟᱜ ᱠᱚᱣᱟ, ᱱᱩᱠᱩ ᱤᱫᱤ ᱠᱟᱛᱮ ᱯᱩᱨᱟᱹ ᱢᱤᱫᱴᱟᱝ ᱯᱚᱨᱤᱢᱟᱱ ᱪᱮᱫ ᱢᱚᱨᱚᱱᱥᱤᱞ ᱠᱟᱛᱷᱟ ᱩᱱᱠᱩ ᱥᱤᱠᱟᱹᱨ ᱦᱩᱭ ᱠᱟᱱᱟ, ᱡᱮ ᱥᱟᱱᱟᱢ ᱢᱟᱹᱱᱢᱤ ᱜᱮᱠᱚ ᱦᱩᱭᱩᱜ ᱠᱟᱱᱟ ᱢᱚᱨᱚᱱᱥᱤᱞ᱾ ᱢᱮᱱᱫᱚ ᱫᱷᱟᱹᱨᱛᱤ ᱨᱮ ᱡᱟᱦᱟᱸ ᱛᱤᱱᱟᱹᱜ ᱢᱟᱹᱱᱢᱤ ᱢᱮᱱᱟᱜ ᱠᱚᱣᱟ, ᱡᱚᱛᱚ ᱜᱮᱠᱚ ᱦᱩᱭᱩᱜ ᱠᱟᱱᱟ ᱪᱮᱫ? ᱢᱚᱨᱚᱱᱥᱤᱞ᱾ ᱤᱱᱟᱹ ᱛᱟᱭᱚᱢ ᱞᱟᱛᱟᱨ ᱨᱮᱱᱟᱜ ᱡᱟᱦᱟᱸ ᱧᱮᱞᱚᱜ ᱠᱟᱱᱟ ᱱᱚᱰᱮ, ᱚᱠᱚᱭ ᱢᱟᱹᱱᱢᱤ ᱜᱮ ᱵᱟᱝ ᱠᱟᱱᱟ ᱠᱚ ᱥᱩᱠᱷᱤ᱾ ᱛᱟᱦᱞᱮ ᱫᱷᱟᱹᱨᱛᱤ ᱨᱮ ᱡᱟᱦᱟᱸ ᱛᱤᱱᱟᱹᱜ ᱢᱟᱹᱱᱢᱤ ᱢᱮᱱᱟᱜ ᱠᱚᱣᱟ, ᱱᱩᱠᱩ ᱤᱫᱤ ᱠᱟᱛᱮ ᱤᱧ ᱪᱤᱠᱟᱹ ᱠᱟᱫᱟ? ᱡᱮ ᱯᱩᱨᱟᱹᱯᱩᱨᱤᱧ ᱚᱥᱤᱠᱟᱹᱨ ᱠᱟᱫᱟ, ᱯᱩᱨᱟᱹᱯᱩᱨᱤ ᱚᱥᱤᱠᱟᱹᱨ᱾ ᱛᱟᱦᱞᱮ ᱱᱚᱰᱮᱧ ᱥᱤᱠᱟᱹᱨ ᱮᱫᱟ, ᱱᱚᱰᱮ ᱯᱩᱨᱟᱹᱯᱩᱨᱤ ᱜᱤᱧ ᱚᱥᱤᱠᱟᱹᱨ ᱠᱟᱫᱟ᱾ ᱛᱟᱦᱞᱮ ᱱᱚᱜᱼᱚᱭ ᱡᱮ ᱯᱩᱨᱟᱹ ᱯᱚᱨᱤᱢᱟᱱ ᱤᱧᱤᱧ ᱚᱥᱤᱠᱟᱹᱨ ᱮᱫᱟ, ᱱᱚᱣᱟ ᱫᱚ ᱦᱩᱭᱩᱜ ᱠᱟᱱᱟ ᱪᱮᱫ? ᱱᱚᱣᱟ ᱫᱚ ᱥᱟᱢᱟᱱᱱᱚ ᱵᱚᱪᱚᱱ᱾ ᱠᱤᱱᱛᱩ ᱪᱮᱫ ᱞᱮᱠᱟᱱᱟ? ᱱᱚᱣᱟ ᱫᱚ ᱱᱚᱝᱚᱨᱛᱷᱚᱠ ᱥᱟᱢᱟᱱᱱᱚ ᱵᱚᱪᱚᱱ᱾ ᱮᱨᱯᱚᱨᱮ ᱚᱱᱟ ᱟᱨᱚ ᱜᱟᱱ ᱦᱟᱹᱴᱤᱧ ᱵᱚᱱ ᱧᱟᱢᱟ, ᱚᱱᱟ ᱛᱟᱭᱚᱢ ᱛᱮᱵᱚᱱ ᱧᱮᱞᱟ᱾ ᱛᱟᱦᱞᱮ ᱥᱟᱢᱟᱱᱱᱚ ᱵᱚᱪᱚᱱ ᱫᱚ ᱦᱩᱭᱩᱜ ᱠᱟᱱᱟ ᱡᱮ ᱡᱟᱦᱟᱸ ᱵᱚᱪᱚᱱ ᱨᱮ ᱩᱫᱽᱫᱮᱥᱥᱚ ᱤᱫᱤ ᱠᱟᱛᱮ ᱵᱤᱫᱷᱮᱭ ᱨᱮ ᱡᱩᱫᱤ ᱯᱩᱨᱟᱹ ᱯᱚᱨᱤᱢᱟᱱ ᱜᱮ ᱥᱤᱠᱟᱹᱨ ᱵᱟᱝᱠᱷᱟᱱ ᱚᱥᱤᱠᱟᱹᱨᱚᱜᱼᱟ, ᱚᱱᱟ ᱫᱚ ᱦᱩᱭᱩᱜ ᱠᱟᱱᱟ ᱥᱟᱢᱟᱱᱱᱚ ᱵᱚᱪᱚᱱ᱾ ᱤᱱᱟᱹ ᱯᱚᱨᱮ ᱯᱚᱨᱤᱢᱟᱱ ᱨᱮᱱᱟᱜ ᱦᱟᱹᱴᱤᱧ ᱟᱨ ᱢᱤᱫᱴᱟᱝ ᱪᱮᱫ ᱢᱮᱱᱟᱜ ᱛᱟᱵᱚᱱᱟ? ᱟᱨ ᱢᱤᱫᱴᱟᱝ ᱦᱟᱹᱴᱤᱧ ᱢᱮᱱᱟᱜ ᱟᱠᱟᱫᱟ ᱡᱮ ᱵᱤᱥᱮᱥ ᱵᱚᱪᱚᱱ᱾ ᱛᱟᱦᱞᱮ ᱱᱚᱣᱟ ᱵᱤᱥᱮᱥ ᱵᱚᱪᱚᱱ ᱫᱚ ᱪᱮᱫ? ᱢᱤᱫᱴᱟᱝ ᱫᱟᱹᱭᱠᱟᱹ ᱵᱚᱱ ᱮᱢ ᱞᱮᱜᱮ᱾ ᱟᱫᱚᱢ ᱟᱫᱚᱢ ᱯᱟᱹᱴᱷᱩᱣᱟᱹ ᱠᱚ ᱦᱩᱭᱩᱜ ᱠᱟᱱᱟ ᱥᱚᱛ᱾ ᱱᱚᱣᱟ ᱫᱟᱹᱭᱠᱟᱹ ᱞᱮᱠᱟᱛᱮ ᱡᱩᱫᱤ ᱵᱚᱱ ᱧᱮᱞᱟ ᱡᱮ ᱱᱚᱰᱮ ᱵᱤᱥᱮᱥ, ᱵᱤᱥᱮᱥ ᱫᱚ ᱢᱮᱱ ᱦᱩᱭᱩᱜ ᱠᱟᱱᱟ ᱡᱮ ᱢᱤᱫᱴᱟᱝ ᱜᱨᱩᱯ ᱥᱮ ᱴᱳᱴᱟᱞ ᱯᱷᱮᱢᱮᱞᱤ ᱡᱟᱦᱟᱸᱭ ᱠᱚ ᱛᱟᱦᱮᱱᱟ, ᱩᱱᱠᱩ ᱵᱷᱤᱛᱤᱨ ᱨᱮ ᱡᱟᱦᱟᱸ ᱢᱤᱫᱴᱟᱝ ᱦᱤᱸᱥ ᱚᱸᱰᱮ ᱠᱷᱚᱱ ᱵᱟᱪᱷᱟᱣ ᱩᱰᱩᱠ ᱦᱩᱭᱩᱜᱼᱟ, ᱯᱩᱨᱟᱹᱯᱩᱨᱤ ᱫᱚ ᱵᱟᱝᱟ, ᱢᱤᱫᱴᱟᱝ ᱵᱟᱨᱭᱟ ᱡᱟᱦᱟᱸ ᱛᱤᱱᱟᱹᱜ ᱜᱮ ᱠᱤᱪᱷᱩ, ᱢᱟᱱᱮ ᱟᱫᱚᱢ ᱟᱫᱚᱢ, ᱚᱱᱟ ᱡᱚᱠᱷᱚᱱ ᱵᱚᱱ ᱩᱰᱩᱠᱟ, ᱩᱱ ᱫᱚ ᱪᱮᱫ ᱦᱩᱭᱩᱜᱼᱟ? ᱩᱱ ᱫᱚ ᱵᱤᱥᱮᱥ ᱦᱩᱭᱩᱜᱼᱟ᱾ ᱢᱮᱱ ᱦᱩᱭᱩᱜ ᱠᱟᱱᱟ ᱯᱟᱨᱴᱤᱠᱩᱞᱟᱨ, ᱯᱟᱨᱴᱤᱠᱩᱞᱟᱨ ᱵᱷᱟᱵᱛᱮ ᱡᱩᱫᱤ ᱩᱱᱠᱩ ᱚᱸᱰᱮ ᱠᱷᱚᱱ ᱵᱟᱪᱷᱟᱣ ᱩᱰᱩᱠ ᱦᱩᱭᱩᱜᱼᱟ, ᱮᱸᱰᱮᱠᱷᱟᱱ ᱪᱮᱫ ᱦᱩᱭᱩᱜᱼᱟ? ᱚᱱᱟ ᱫᱚ ᱵᱤᱥᱮᱥ ᱦᱩᱭᱩᱜᱼᱟ᱾ ᱛᱟᱦᱞᱮ ᱱᱚᱰᱮ ᱵᱚᱱ ᱧᱮᱞ ᱞᱮᱜᱮ ᱡᱮ ᱱᱚᱰᱮ ᱚᱞᱚᱜ ᱠᱟᱱᱟ ᱡᱮ ᱟᱫᱚᱢ ᱟᱫᱚᱢ ᱯᱟᱹᱴᱷᱩᱣᱟᱹ ᱠᱚ ᱦᱩᱭᱩᱜ ᱠᱟᱱᱟ ᱥᱚᱛ᱾ ᱛᱟᱦᱞᱮ ᱡᱟᱦᱟᱸ ᱛᱤᱱᱟᱹᱜ ᱯᱟᱹᱴᱷᱩᱣᱟᱹ ᱢᱮᱱᱟᱜ ᱠᱚᱣᱟ, ᱡᱚᱛᱚ ᱦᱚᱲ ᱫᱚ ᱠᱤᱱᱛᱩ ᱵᱟᱠᱚ ᱥᱚᱛᱟ᱾ ᱩᱱᱠᱩ ᱵᱷᱤᱛᱤᱨ ᱨᱮᱜᱮ ᱠᱤᱪᱷᱩ ᱢᱮᱱᱟᱜ ᱠᱚᱣᱟ ᱡᱟᱦᱟᱸᱭ ᱫᱚ ᱥᱚᱛ ᱠᱟᱱᱟ ᱠᱚ᱾ ᱛᱟᱦᱞᱮ ᱱᱚᱜᱼᱚᱭ ᱡᱮ ᱱᱩᱠᱩ ᱯᱟᱹᱴᱷᱩᱣᱟᱹ ᱵᱷᱤᱛᱤᱨ ᱨᱮ ᱥᱟᱱᱟᱢ ᱠᱚᱫᱚ ᱵᱟᱝ, ᱠᱤᱪᱷᱩ ᱯᱚᱨᱤᱢᱟᱱ ᱤᱧ ᱚᱸᱰᱮ ᱠᱷᱚᱱᱤᱧ ᱵᱟᱪᱷᱟᱣ ᱩᱰᱩᱠ ᱠᱮᱫ ᱠᱚᱣᱟ, ᱛᱟᱦᱞᱮ ᱚᱱᱟ ᱠᱷᱟᱹᱛᱤᱨ ᱜᱮ ᱱᱚᱣᱟ ᱫᱚ ᱪᱮᱫ ᱦᱩᱭ ᱠᱟᱱᱟ? ᱱᱚᱣᱟ ᱫᱚ ᱵᱤᱥᱮᱥ ᱦᱩᱭ ᱠᱟᱱᱟ᱾ ᱛᱟᱦᱞᱮ ᱡᱟᱦᱟᱸ ᱵᱚᱪᱚᱱ ᱨᱮ ᱯᱩᱨᱟᱹ ᱯᱚᱨᱤᱢᱟᱱ ᱚᱸᱰᱮ ᱥᱚᱫᱚᱨᱛᱷᱚᱠ ᱥᱮ ᱱᱚᱝᱚᱨᱛᱷᱚᱠ, ᱢᱮᱱᱫᱚ ᱡᱟᱦᱟᱸ ᱫᱚ ᱯᱩᱨᱟᱹ ᱯᱚᱨᱤᱢᱟᱱ ᱵᱟᱝ ᱥᱚᱫᱚᱨ ᱠᱟᱛᱮ ᱥᱮ ᱥᱤᱠᱟᱹᱨ ᱥᱮ ᱵᱟᱝ ᱚᱥᱤᱠᱟᱹᱨ ᱠᱟᱛᱮ, ᱪᱮᱫ ᱠᱤᱪᱷᱩ ᱠᱤᱪᱷᱩ ᱯᱚᱨᱤᱢᱟᱱ ᱥᱤᱠᱟᱹᱨ ᱵᱟᱝᱠᱷᱟᱱᱤᱧ ᱚᱥᱤᱠᱟᱹᱨᱟ, ᱩᱱ ᱫᱚ ᱪᱮᱫ ᱦᱩᱭᱩᱜᱼᱟ? ᱚᱱᱟ ᱫᱚ ᱵᱤᱥᱮᱥ ᱵᱚᱪᱚᱱ ᱦᱩᱭᱩᱜᱼᱟ᱾ ᱛᱟᱦᱞᱮ ᱵᱤᱥᱮᱥ ᱵᱚᱪᱚᱱ ᱫᱚ ᱦᱩᱭᱩᱜ ᱠᱟᱱᱟ ᱪᱮᱫ? ᱵᱤᱥᱮᱥ ᱵᱚᱪᱚᱱ ᱫᱚ ᱦᱩᱭᱩᱜ ᱠᱟᱱᱟ ᱡᱮ ᱯᱩᱨᱟᱹ ᱯᱚᱨᱤᱢᱟᱱ ᱵᱟᱝ ᱥᱤᱠᱟᱹᱨ ᱥᱮ ᱚᱥᱤᱠᱟᱹᱨ ᱠᱟᱛᱮ ᱠᱤᱪᱷᱩ ᱯᱚᱨᱤᱢᱟᱱ ᱥᱤᱠᱟᱹᱨ ᱵᱟᱝᱠᱷᱟᱱᱤᱧ ᱚᱥᱤᱠᱟᱹᱨᱟ, ᱮᱸᱰᱮᱠᱷᱟᱱ ᱚᱱᱟ ᱫᱚ ᱪᱮᱫ ᱦᱩᱭᱩᱜᱼᱟ? ᱚᱱᱟ ᱫᱚ ᱵᱤᱥᱮᱥ ᱵᱚᱪᱚᱱ ᱦᱩᱭᱩᱜᱼᱟ᱾ ᱤᱱᱟᱹ ᱯᱚᱨᱮ ᱟᱵᱚ ᱵᱚᱱ ᱧᱮᱞᱟ ᱡᱮ ᱥᱟᱹᱜᱟᱹᱭ ᱞᱮᱠᱟᱛᱮ᱾ ᱥᱟᱹᱜᱟᱹᱭ ᱞᱮᱠᱟᱛᱮ ᱟᱵᱚ ᱵᱚᱱ ᱧᱮᱞ ᱮᱫᱟ ᱡᱮ ᱢᱤᱫᱴᱟᱝ ᱫᱚ ᱦᱩᱭᱩᱜ ᱠᱟᱱᱟ ᱱᱤᱨᱚᱯᱮᱠᱠᱷᱚ ᱵᱚᱪᱚᱱ ᱟᱨ ᱢᱤᱫᱴᱟᱝ ᱫᱚ ᱦᱩᱭᱩᱜ ᱠᱟᱱᱟ ᱥᱟᱯᱮᱠᱠᱷᱚ ᱵᱚᱪᱚᱱ᱾ ᱮᱵᱟᱨ ᱱᱚᱜᱼᱚᱭ ᱡᱮ ᱱᱤᱨᱚᱯᱮᱠᱠᱷᱚ ᱵᱚᱪᱚᱱ ᱥᱮ ᱥᱟᱯᱮᱠᱠᱷᱚ ᱵᱚᱪᱚᱱ, ᱛᱟᱦᱞᱮ ᱱᱤᱨᱚᱯᱮᱠᱠᱷᱚ ᱵᱚᱪᱚᱱ ᱫᱚ ᱪᱮᱫ? ᱱᱤᱨᱚᱯᱮᱠᱠᱷᱚ ᱵᱚᱪᱚᱱ ᱫᱚ ᱦᱩᱭᱩᱜ ᱠᱟᱱᱟ ᱚᱱᱟᱜᱮ ᱡᱟᱦᱟᱸ ᱵᱚᱪᱚᱱ ᱨᱮ ᱩᱫᱽᱫᱮᱥᱥᱚ ᱟᱨ ᱵᱤᱫᱷᱮᱭᱚ ᱡᱟᱦᱟᱱ ᱥᱚᱨᱛᱚ ᱪᱮᱛᱟᱱ ᱵᱟᱭ ᱱᱤᱨᱵᱷᱚᱨᱟ᱾ ᱛᱟᱦᱞᱮ ᱡᱟᱦᱟᱸ ᱵᱚᱪᱚᱱ ᱨᱮ ᱩᱫᱽᱫᱮᱥᱥᱚ ᱟᱨ ᱵᱤᱫᱷᱮᱭᱚ ᱡᱟᱦᱟᱱ ᱥᱟᱹᱜᱟᱹᱭ ᱪᱮᱛᱟᱱ ᱵᱟᱭ ᱱᱤᱨᱵᱷᱚᱨᱟ, ᱚᱱᱟ ᱜᱮ ᱦᱩᱭᱩᱜ ᱠᱟᱱᱟ ᱪᱮᱫ? ᱱᱤᱨᱚᱯᱮᱠᱠᱷᱚ ᱵᱚᱪᱚᱱ᱾ ᱢᱟᱱᱮ ᱱᱤᱨᱚᱯᱮᱠᱠᱷᱚ, ᱩᱱᱤ ᱫᱚ ᱚᱠᱚᱭ ᱪᱮᱛᱟᱱ ᱨᱮᱦᱚᱸ ᱱᱤᱨᱵᱷᱚᱨᱥᱤᱞ ᱵᱟᱭ ᱛᱟᱦᱮᱱᱟ, ᱟᱡ ᱟᱡ ᱛᱮᱜᱮ ᱡᱚᱛᱚ ᱠᱤᱪᱷᱩᱭ ᱠᱟᱹᱢᱤᱭᱟ᱾ ᱡᱮᱞᱮᱠᱟ ᱱᱤᱨᱚᱯᱮᱠᱠᱷᱚ ᱵᱚᱪᱚᱱ ᱪᱮᱫ ᱵᱚᱱ ᱞᱟᱹᱭ ᱫᱟᱲᱮᱭᱟᱜᱼᱟ? ᱡᱮ ᱱᱚᱰᱮ ᱟᱵᱚ ᱵᱚᱱ ᱞᱟᱹᱭ ᱫᱟᱲᱮᱭᱟᱜᱼᱟ, ᱨᱟᱢᱮ ᱦᱩᱭᱩᱜ ᱠᱟᱱᱟ ᱢᱟᱹᱱᱢᱤ᱾ ᱱᱚᱣᱟ ᱡᱟᱦᱟᱸ ᱵᱚᱪᱚᱱ, ᱱᱚᱣᱟ ᱵᱚᱪᱚᱱ ᱫᱚ ᱚᱠᱚᱭ ᱪᱮᱛᱟᱱ ᱨᱮᱦᱚᱸ ᱥᱮ ᱡᱟᱦᱟᱱ ᱥᱟᱹᱜᱟᱹᱭ ᱪᱮᱛᱟᱱ ᱨᱮ ᱱᱤᱨᱵᱷᱚᱨᱥᱤᱞ ᱵᱟᱝ ᱠᱟᱱᱟ᱾ ᱚᱱᱟᱛᱮ ᱱᱚᱣᱟᱴᱟᱜ ᱫᱚ ᱦᱩᱭᱩᱜ ᱠᱟᱱᱟ ᱪᱮᱫ? ᱱᱤᱨᱚᱯᱮᱠᱠᱷᱚ ᱵᱚᱪᱚᱱ᱾ ᱛᱟᱦᱞᱮ ᱱᱤᱨᱚᱯᱮᱠᱠᱷᱚ ᱵᱚᱪᱚᱱ ᱫᱚ ᱦᱩᱭᱩᱜ ᱠᱟᱱᱟ ᱚᱱᱟᱜᱮ ᱡᱟᱦᱟᱸ ᱫᱚ ᱩᱫᱽᱫᱮᱥᱥᱚ ᱟᱨ ᱵᱤᱫᱷᱮᱭᱚ ᱚᱠᱚᱭ ᱪᱮᱛᱟᱱ ᱦᱚᱸ ᱱᱤᱨᱵᱷᱚᱨᱥᱤᱞ ᱵᱟᱭ ᱛᱟᱦᱮᱱᱟ᱾ ᱢᱮᱱᱠᱷᱟᱱ ᱱᱚᱰᱮ ᱟᱨᱚ ᱧᱮᱞᱚᱜ ᱠᱟᱱᱟ ᱦᱟᱹᱴᱤᱧ ᱥᱟᱯᱮᱠᱠᱷᱚ ᱵᱚᱪᱚᱱ᱾ ᱥᱟᱯᱮᱠᱠᱷᱚ ᱵᱚᱪᱚᱱ ᱫᱚ ᱦᱩᱭᱩᱜ ᱠᱟᱱᱟ ᱚᱱᱟᱜᱮ ᱡᱮ ᱡᱟᱦᱟᱸ ᱵᱚᱪᱚᱱ ᱨᱮ ᱩᱫᱽᱫᱮᱥᱥᱚ ᱟᱨ ᱵᱤᱫᱷᱮᱭᱚ ᱡᱟᱦᱟᱱ ᱥᱚᱨᱛᱚ ᱪᱮᱛᱟᱱ ᱨᱮ ᱱᱤᱨᱵᱷᱚᱨᱥᱤᱞ ᱛᱟᱦᱮᱱᱟ, ᱚᱱᱟ ᱜᱮ ᱦᱩᱭᱩᱜ ᱠᱟᱱᱟ ᱪᱮᱫ? ᱚᱱᱟ ᱜᱮ ᱦᱩᱭᱩᱜ ᱠᱟᱱᱟ ᱥᱟᱯᱮᱠᱠᱷᱚ ᱵᱚᱪᱚᱱ᱾ ᱢᱟᱱᱮ ᱥᱟᱯᱮᱠᱠᱷᱚ ᱢᱟᱱᱮ ᱜᱮ ᱦᱩᱭᱩᱜ ᱠᱟᱱᱟ ᱪᱮᱫ? ᱱᱤᱨᱵᱷᱚᱨᱥᱤᱞ ᱛᱟᱦᱮᱱᱟ, ᱩᱱᱤ ᱡᱟᱦᱟᱱᱟᱜ ᱱᱤᱨᱵᱷᱚᱨᱥᱤᱞ ᱨᱮᱜᱮ, ᱡᱟᱦᱟᱱᱟᱜ ᱪᱮᱛᱟᱱ ᱨᱮᱜᱮ ᱱᱤᱨᱵᱷᱚᱨᱥᱤᱞ ᱮ ᱛᱟᱦᱮᱱᱟ᱾ ᱛᱟᱦᱞᱮ ᱱᱚᱣᱟ ᱵᱚᱱ ᱧᱮᱞ ᱞᱮᱜᱮ ᱡᱮ ᱚᱠᱟ ᱞᱮᱠᱟ ᱚᱱᱟ ᱱᱤᱨᱵᱷᱚᱨᱥᱤᱞ ᱟᱠᱟᱱᱟ᱾ ᱡᱮ ᱱᱚᱰᱮ ᱡᱩᱫᱤ ᱢᱤᱫᱴᱟᱝ ᱫᱟᱹᱭᱠᱟᱹ ᱵᱚᱱ ᱮᱢᱟ, ᱮᱸᱰᱮᱠᱷᱟᱱ ᱪᱮᱫ ᱦᱩᱭ ᱫᱟᱲᱮᱭᱟᱜᱼᱟ? ᱡᱮ ᱡᱩᱫᱤ ᱫᱟᱜ ᱮ ᱡᱟᱹᱲᱤᱭᱟ, ᱛᱚᱵᱮ ᱦᱟᱥᱟ ᱞᱚᱦᱚᱫᱚᱜᱼᱟ᱾ ᱱᱚᱜᱼᱚᱭ ᱡᱮ ᱱᱚᱰᱮ ᱡᱟᱦᱟᱸ ᱫᱟᱹᱭᱠᱟᱹ ᱧᱮᱞ ᱧᱟᱢᱚᱜ ᱠᱟᱱᱟ ᱡᱮ ᱡᱩᱫᱤ ᱫᱟᱜ ᱮ ᱡᱟᱹᱲᱤᱭᱟ ᱛᱚᱵᱮ ᱦᱟᱥᱟ ᱞᱚᱦᱚᱫᱚᱜᱼᱟ᱾ ᱱᱚᱰᱮ ᱥᱚᱨᱛᱚ ᱢᱤᱫᱴᱟᱝ ᱦᱮᱱᱟᱜᱼᱟ᱾ ᱪᱮᱫ ᱥᱚᱨᱛᱚ? ᱡᱮ ᱡᱩᱫᱤ ᱫᱟᱜ ᱮ ᱡᱟᱹᱲᱤᱭᱟ ᱛᱚᱵᱮ ᱟᱹᱱᱤᱡ ᱜᱮ ᱪᱮᱫ ᱦᱟᱥᱟ ᱫᱚ ᱞᱚᱦᱚᱫᱚᱜᱼᱟ, ᱵᱟᱝᱠᱷᱟᱱ ᱱᱚᱰᱮ ᱫᱚ ᱦᱟᱥᱟ ᱫᱚ ᱠᱤᱱᱛᱩ ᱵᱟᱝ ᱞᱚᱦᱚᱫᱚᱜᱼᱟ᱾ ᱛᱟᱦᱞᱮ ᱱᱚᱜᱼᱚᱭ ᱡᱮ ᱱᱚᱣᱟ ᱥᱚᱨᱛᱚ ᱪᱮᱛᱟᱱ ᱨᱮ ᱱᱤᱨᱵᱷᱚᱨ ᱠᱟᱛᱮ ᱜᱮ ᱦᱟᱥᱟ ᱞᱚᱦᱚᱫ ᱨᱮᱱᱟᱜ ᱠᱟᱛᱷᱟ ᱞᱟᱹᱭᱚᱜ ᱠᱟᱱᱟ, ᱛᱟᱦᱞᱮ ᱚᱸᱰᱮ ᱜᱮ ᱵᱩᱡᱷᱟᱹᱜ ᱠᱟᱱᱟ ᱡᱮ ᱡᱩᱫᱤ ᱡᱟᱦᱟᱱ ᱥᱚᱨᱛᱚ ᱪᱮᱛᱟᱱ ᱨᱮ ᱱᱤᱨᱵᱷᱚᱨᱟ, ᱮᱸᱰᱮᱠᱷᱟᱱ ᱜᱮ ᱚᱱᱟ ᱪᱮᱫ ᱦᱩᱭᱩᱜᱼᱟ? ᱥᱟᱯᱮᱠᱠᱷᱚ ᱵᱚᱪᱚᱱ ᱦᱩᱭᱩᱜᱼᱟ᱾ ᱛᱟᱨ ᱢᱟᱱᱮ ᱫᱟᱹᱭᱠᱟᱹ ᱪᱮᱫ? ᱡᱮ ᱡᱩᱫᱤ ᱫᱟᱜ ᱮ ᱡᱟᱹᱲᱤᱭᱟ, ᱛᱟᱦᱚᱞᱮ ᱦᱟᱥᱟ ᱞᱚᱦᱚᱫᱚᱜᱼᱟ᱾ ᱫᱟᱜ ᱮ ᱡᱟᱹᱲᱤ ᱞᱮᱠᱷᱟᱱ ᱜᱮ ᱦᱟᱥᱟ ᱫᱚ ᱞᱚᱦᱚᱫᱚᱜᱼᱟ, ᱵᱟᱝᱠᱷᱟᱱ ᱵᱟᱝ᱾ ᱛᱟᱦᱚᱞᱮ ᱱᱚᱜᱼᱚ ᱱᱟ ᱫᱟᱹᱭᱠᱟᱹ ᱛᱟᱞᱟ ᱵᱩᱡᱷᱟᱹᱜ ᱠᱟᱱᱟ ᱡᱮ ᱚᱱᱟ ᱦᱩᱭᱩᱜ ᱠᱟᱱᱟ ᱥᱟᱯᱮᱠᱠᱷᱚ ᱵᱚᱪᱚᱱ᱾ ᱛᱟᱦᱚᱞᱮ ᱱᱚᱰᱮ ᱵᱚᱱ ᱧᱮᱞ ᱠᱮᱜᱼᱟ ᱡᱮ ᱜᱩᱱ ᱞᱮᱠᱟᱛᱮ ᱵᱟᱨ ᱴᱷᱮᱱ, ᱥᱚᱫᱚᱨᱛᱷᱚᱠ ᱱᱚᱱᱚᱨᱛᱷᱚᱠ ᱵᱚᱪᱚᱱ, ᱯᱚᱨᱤᱢᱟᱱ ᱞᱮᱠᱟᱛᱮ ᱵᱟᱨ ᱴᱷᱮᱱ ᱦᱟᱹᱴᱤᱧ ᱟᱠᱟᱱᱟ, ᱥᱟᱢᱟᱱᱱᱚ ᱵᱚᱪᱚᱱ ᱟᱨ ᱵᱤᱥᱮᱥ ᱵᱚᱪᱚᱱ, ᱥᱟᱹᱜᱟᱹᱭ ᱞᱮᱠᱟᱛᱮ ᱵᱟᱨ ᱴᱷᱮᱱ ᱦᱟᱹᱴᱤᱧ ᱟᱠᱟᱱᱟ, ᱱᱤᱨᱚᱯᱮᱠᱠᱷᱚ ᱵᱚᱪᱚᱱ ᱟᱨ ᱥᱟᱯᱮᱠᱠᱷᱚ ᱵᱚᱪᱚᱱ᱾ ᱟᱨ ᱱᱚᱣᱟ ᱠᱚ ᱡᱮ ᱚᱠᱟ ᱠᱚ ᱠᱟᱱᱟ, ᱱᱚᱣᱟ ᱠᱚᱦᱚᱸ ᱵᱚᱱ ᱧᱮᱞ ᱠᱮᱜᱼᱟ᱾ ᱤᱱᱟᱹ ᱛᱟᱭᱚᱢ ᱟᱨ ᱵᱚᱱ ᱧᱮᱞᱟ, ᱟᱨ ᱢᱤᱫᱴᱟᱝ ᱦᱟᱹᱴᱤᱧ ᱢᱮᱱᱟᱜᱼᱟ᱾ ᱪᱮᱫ ᱞᱮᱠᱟᱛᱮ? ᱚᱱᱟ ᱫᱚ ᱦᱩᱭᱩᱜ ᱠᱟᱱᱟ ᱱᱤᱨᱚᱯᱮᱠᱠᱷᱚ ᱵᱚᱪᱚᱱ ᱨᱮᱱᱟᱜ ᱟᱨ ᱢᱤᱫᱴᱟᱝ ᱦᱟᱹᱴᱤᱧ᱾ ᱚᱱᱟ ᱫᱚ ᱦᱩᱭᱩᱜ ᱠᱟᱱᱟ ᱡᱮ ᱥᱟᱹᱨᱭᱟᱹᱲᱤᱭᱟᱹ ᱮᱨᱤᱥᱴᱚᱴᱚᱞ, ᱥᱟᱹᱨᱭᱟᱹᱲᱤᱭᱟᱹ ᱮᱨᱤᱥᱴᱚᱴᱚᱞ ᱜᱩᱱ ᱟᱨ ᱥᱟᱹᱜᱟᱹᱭ ᱞᱮᱠᱟᱛᱮ, ᱜᱩᱱ ᱟᱨ ᱥᱟᱹᱜᱟᱹᱭ ᱫᱚ ᱵᱟᱝ, ᱡᱟᱦᱟᱸ ᱫᱚ ᱯᱚᱨᱤᱢᱟᱱ ᱟᱨ ᱥᱟᱹᱜᱟᱹᱭ ᱞᱮᱠᱟᱛᱮ, ᱯᱚᱨᱤᱢᱟᱱ ᱟᱨ ᱥᱟᱹᱜᱟᱹᱭ ᱞᱮᱠᱟᱛᱮ ᱩᱱᱤ ᱟᱨᱦᱚᱸ ᱢᱤᱫ ᱞᱮᱠᱟᱱ ᱢᱤᱫᱴᱟᱝ ᱯᱚᱨᱤᱠᱚᱞᱯᱚᱱᱟᱭ ᱛᱮᱭᱟᱨ ᱟᱠᱟᱫᱟ᱾ ᱚᱱᱟ ᱫᱚ ᱪᱮᱫ? ᱡᱮ ᱱᱤᱨᱚᱯᱮᱠᱠᱷᱚ ᱵᱚᱪᱚᱱ ᱨᱮᱱᱟᱜ ᱢᱤᱫᱴᱟᱝ ᱪᱚᱛᱩᱨᱵᱚᱨᱜᱚ ᱯᱚᱨᱤᱠᱚᱞᱯᱚᱱᱟᱭ ᱛᱮᱭᱟᱨ ᱟᱠᱟᱫᱟ᱾ ᱚᱱᱟ ᱫᱚ ᱪᱮᱫ? ᱱᱚᱜᱼᱚᱭ ᱡᱟᱦᱟᱸ ᱯᱚᱨᱤᱢᱟᱱ ᱟᱨ ᱥᱟᱹᱜᱟᱹᱭ ᱤᱫᱤ ᱠᱟᱛᱮ ᱩᱱᱤ, ᱱᱚᱜᱼᱚ ᱱᱟ ᱠᱚ ᱤᱫᱤ ᱠᱟᱛᱮ ᱟᱨ ᱩᱱᱤ ᱦᱚᱸ ᱯᱩᱱᱭᱟ ᱵᱚᱪᱚᱱ ᱨᱮᱱᱟᱜ ᱠᱟᱛᱷᱟᱭ ᱢᱮᱱ ᱟᱠᱟᱫᱟ᱾ ᱡᱟᱦᱟᱸ ᱯᱩᱱᱭᱟ ᱵᱚᱪᱚᱱ ᱨᱮᱱᱟᱜ ᱠᱟᱛᱷᱟᱭ ᱢᱮᱱ ᱟᱠᱟᱫᱟ, ᱚᱱᱟᱜᱮ ᱪᱚᱛᱩᱨᱵᱚᱨᱜᱚ ᱯᱚᱨᱤᱠᱚᱞᱯᱚᱱᱟ ᱧᱩᱛᱩᱢ ᱛᱮ ᱚᱸᱰᱮ ᱧᱩᱢ ᱦᱟᱞᱟᱝ ᱟᱠᱟᱫᱟ᱾ ᱚᱱᱟ ᱫᱚ ᱵᱤᱥᱮᱥ ᱠᱚᱨᱮ ᱩᱱᱤ ᱮᱱᱟᱱ ᱥᱟᱹᱜᱟᱹᱭ ᱢᱮᱱ ᱠᱮᱜᱼᱟ, ᱚᱱᱟ ᱥᱟᱹᱜᱟᱹᱭ ᱫᱚ ᱵᱟᱝᱟ, ᱚᱱᱟ ᱫᱚ ᱜᱩᱱ ᱟᱨ ᱯᱚᱨᱤᱢᱟᱱ᱾ ᱱᱚᱜᱼᱚ ᱱᱟ ᱜᱩᱱ ᱟᱨ ᱯᱚᱨᱤᱢᱟᱱ, ᱱᱚᱜᱼᱚ ᱱᱟ ᱠᱤᱱ ᱵᱟᱨᱭᱟ ᱡᱩᱢᱤᱫ ᱛᱮ ᱢᱤᱫᱴᱟᱝ ᱯᱚᱨᱤᱠᱚᱞᱯᱚᱱᱟᱭ ᱛᱮᱭᱟᱨ ᱟᱠᱟᱫᱟ, ᱡᱟᱦᱟᱸ ᱯᱚᱨᱤᱠᱚᱞᱯᱚᱱᱟ ᱧᱩᱛᱩᱢ ᱫᱚ ᱦᱩᱭᱩᱜ ᱠᱟᱱᱟ ᱪᱮᱫ? ᱪᱚᱛᱩᱨᱵᱚᱨᱜᱚ ᱯᱚᱨᱤᱠᱚᱞᱯᱚᱱᱟ᱾ ᱱᱚᱜᱼᱚ ᱱᱟ ᱪᱚᱛᱩᱨᱵᱚᱨᱜᱚ ᱯᱚᱨᱤᱠᱚᱞᱯᱚᱱᱟ ᱨᱮᱫᱚ ᱩᱱᱤ ᱯᱩᱱ ᱞᱮᱠᱟᱱ ᱵᱚᱪᱚᱱᱮ ᱦᱟᱹᱴᱤᱧ ᱧᱟᱢ ᱟᱠᱟᱫᱼᱟ᱾ ᱪᱮᱫ ᱪᱮᱫ? ᱚᱱᱟ ᱫᱚ ᱦᱩᱭᱩᱜ ᱠᱟᱱᱟ, ᱱᱚᱜᱼᱚᱭ ᱡᱟᱦᱟᱸ ᱱᱚᱰᱮ ᱥᱚᱫᱚᱨᱛᱷᱚᱠ ᱧᱟᱢ ᱟᱠᱟᱱᱟ, ᱱᱚᱰᱮ ᱫᱚ ᱥᱟᱢᱟᱱᱱᱚ, ᱱᱚᱰᱮ ᱱᱚᱝᱚᱨᱛᱷᱚᱠ ᱟᱨ ᱱᱚᱰᱮ ᱵᱤᱥᱮᱥ᱾ ᱱᱚᱜᱼᱚ ᱱᱟ ᱠᱚᱜᱮ ᱩᱱᱤ ᱫᱚᱭ ᱡᱩᱢᱤᱫ ᱟᱠᱟᱫᱼᱟ᱾ ᱛᱚ ᱚᱠᱟ ᱞᱮᱠᱟᱭ ᱡᱩᱢᱤᱫ ᱟᱠᱟᱫᱼᱟ, ᱚᱱᱟ ᱟᱵᱚ ᱵᱚᱱ ᱧᱮᱞ ᱞᱮᱜᱮ᱾ ᱛᱟᱦᱞᱮ ᱮᱨᱤᱥᱴᱚᱴᱚᱞ ᱡᱟᱦᱟᱸ ᱫᱚ ᱩᱱᱤ ᱪᱚᱛᱩᱨᱵᱚᱨᱜᱚ ᱯᱚᱨᱤᱠᱚᱞᱯᱚᱱᱟᱭ ᱛᱮᱭᱟᱨ ᱟᱠᱟᱫᱟ, ᱚᱱᱟᱨᱮ ᱡᱟᱦᱟᱸ ᱯᱩᱱᱭᱟᱹ ᱦᱟᱹᱴᱤᱧ, ᱚᱱᱟ ᱫᱚ ᱪᱮᱫ ᱪᱮᱫ, ᱚᱱᱟ ᱵᱚᱱ ᱧᱮᱞ ᱞᱮᱜᱮ᱾ ᱢᱤᱫᱴᱮᱱ ᱦᱩᱭᱩᱜ ᱠᱟᱱᱟ ᱥᱟᱢᱟᱱᱱᱚ ᱥᱚᱫᱚᱨᱛᱷᱚᱠ, ᱫᱚᱥᱟᱨ ᱨᱮ ᱦᱩᱭᱩᱜ ᱠᱟᱱᱟ ᱥᱟᱢᱟᱱᱱᱚ ᱱᱚᱝᱚᱨᱛᱷᱚᱠ, ᱛᱮᱥᱟᱨ ᱨᱮ ᱦᱩᱭᱩᱜ ᱠᱟᱱᱟ ᱵᱤᱥᱮᱥ ᱥᱚᱫᱚᱨᱛᱷᱚᱠ, ᱟᱨ ᱯᱩᱱ ᱨᱮ ᱦᱩᱭᱩᱜ ᱠᱟᱱᱟ ᱵᱤᱥᱮᱥ ᱱᱚᱝᱚᱨᱛᱷᱚᱠ᱾ ᱛᱟᱦᱞᱮ ᱮᱨᱤᱥᱴᱚᱴᱚᱞ ᱡᱟᱦᱟᱸ ᱫᱚ ᱯᱩᱱᱭᱟ ᱥᱮ ᱪᱚᱛᱩᱨᱵᱚᱨᱜᱚ ᱯᱚᱨᱤᱠᱚᱞᱯᱚᱱᱟ ᱨᱮᱱᱟᱜ ᱠᱟᱛᱷᱟᱭ ᱢᱮᱱ ᱟᱠᱟᱫᱟ, ᱚᱱᱟ ᱫᱚ ᱦᱩᱭᱩᱜ ᱠᱟᱱᱟ ᱱᱚᱜᱼᱚ ᱱᱟ ᱯᱩᱱᱭᱟ ᱵᱚᱪᱚᱱ ᱨᱮᱱᱟᱜ ᱠᱟᱛᱷᱟ᱾ ᱯᱳᱭᱞᱳ ᱨᱮ ᱦᱩᱭᱩᱜ ᱠᱟᱱᱟ ᱥᱟᱢᱟᱱᱱᱚ ᱥᱚᱫᱚᱨᱛᱷᱚᱠ, ᱥᱟᱢᱟᱱᱱᱚ ᱱᱚᱝᱚᱨᱛᱷᱚᱠ, ᱵᱤᱥᱮᱥ ᱥᱚᱫᱚᱨᱛᱷᱚᱠ ᱟᱨ ᱵᱤᱥᱮᱥ ᱱᱚᱝᱚᱨᱛᱷᱚᱠ᱾ ᱛᱚ ᱱᱤᱛᱚᱜ ᱟᱵᱚ ᱵᱚᱱ ᱧᱮᱞ ᱞᱮᱜᱮ ᱡᱮ ᱥᱟᱢᱟᱱᱱᱚ ᱥᱚᱫᱚᱨᱛᱷᱚᱠ, ᱥᱟᱢᱟᱱᱱᱚ ᱱᱚᱝᱚᱨᱛᱷᱚᱠ, ᱵᱤᱥᱮᱥ ᱥᱚᱫᱚᱨᱛᱷᱚᱠ ᱟᱨ ᱵᱤᱥᱮᱥ ᱱᱚᱝᱚᱨᱛᱷᱚᱠ ᱫᱚ ᱚᱠᱟ ᱠᱚ ᱢᱮᱛᱟᱜ ᱠᱟᱱᱟ, ᱚᱠᱟ ᱞᱮᱠᱟ ᱠᱟᱛᱮ ᱩᱱᱤ ᱦᱟᱹᱴᱤᱧ ᱟᱠᱟᱫᱼᱟᱭ᱾ ᱛᱚ ᱡᱟᱦᱟᱸ ᱥᱟᱢᱟᱱᱱᱚ ᱥᱚᱫᱚᱨᱛᱷᱚᱠ ᱵᱚᱱ ᱢᱮᱱᱫᱟ, ᱮᱱᱟᱱ ᱨᱮᱜᱮ ᱵᱚᱱ ᱧᱮᱞ ᱟᱠᱟᱫᱟ ᱥᱟᱢᱟᱱᱱᱚ ᱥᱚᱫᱚᱨᱛᱷᱚᱠ, ᱥᱟᱢᱟᱱᱱᱚ ᱢᱮᱱᱛᱮ ᱫᱚ ᱯᱩᱨᱟᱹ ᱯᱚᱨᱤᱢᱟᱱ ᱵᱩᱡᱷᱟᱹᱜᱼᱟ᱾ ᱮᱱᱟᱝ ᱡᱟᱦᱟᱸ ᱫᱟᱹᱭᱠᱟᱹ ᱠᱚᱵᱚᱱ ᱚᱞ ᱞᱮᱫᱟ, ᱚᱱᱟ ᱫᱟᱹᱭᱠᱟᱹ ᱟᱨ ᱫᱷᱟᱣ ᱵᱚᱱ ᱧᱮᱞ ᱞᱮᱜᱮ᱾ ᱱᱚᱰᱮ ᱡᱟᱦᱟᱸ ᱧᱮᱞᱚᱜ ᱠᱟᱱᱟ ᱡᱮ ᱥᱟᱱᱟᱢ ᱢᱟᱹᱱᱢᱤ ᱠᱚ ᱦᱩᱭᱩᱜ ᱠᱟᱱᱟ ᱢᱚᱨᱚᱱᱥᱤᱞ᱾ ᱱᱚᱜᱼᱚ ᱱᱟ ᱞᱟᱹᱱᱟᱹᱭ ᱡᱩᱫᱤ ᱵᱚᱱ ᱧᱮᱞᱟ, ᱥᱟᱢᱟᱱᱱᱚ ᱢᱮᱱᱛᱮ ᱫᱚ ᱦᱩᱭᱩᱜ ᱠᱟᱱᱟ ᱯᱩᱨᱟᱹ ᱯᱚᱨᱤᱢᱟᱱ ᱢᱮᱱᱟᱜᱼᱟ, ᱟᱨ ᱥᱚᱫᱚᱨᱛᱷᱚᱠ ᱢᱮᱱᱛᱮ ᱫᱚ ᱦᱮᱸ ᱵᱩᱡᱷᱟᱹᱜ ᱠᱟᱱᱟ᱾ ᱛᱟᱦᱞᱮ ᱱᱚᱣᱟᱴᱟᱜ ᱟᱹᱭᱟᱹᱛ ᱨᱮ ᱥᱮ ᱱᱚᱣᱟᱴᱟᱜ ᱵᱚᱪᱚᱱ ᱨᱮ ᱯᱩᱨᱟᱹᱯᱩᱨᱤ ᱚᱱᱟ ᱠᱟᱛᱷᱟ ᱢᱮᱱᱟᱜᱼᱟ᱾ ᱛᱚ ᱱᱚᱣᱟ ᱪᱮᱫ ᱵᱚᱱ ᱵᱩᱡᱷᱟᱹᱣ ᱮᱫᱟ? ᱡᱮ ᱡᱟᱦᱟᱸ ᱵᱚᱪᱚᱱ ᱨᱮ ᱩᱫᱽᱫᱮᱥᱥᱚ ᱤᱫᱤ ᱠᱟᱛᱮ ᱵᱤᱫᱷᱮᱭᱚ ᱨᱮ ᱡᱩᱫᱤ ᱡᱟᱦᱟᱱᱟᱜ ᱥᱤᱠᱟᱹᱨ ᱵᱩᱡᱷᱟᱹᱜᱼᱟ, ᱮᱸᱰᱮᱠᱷᱟᱱ ᱚᱱᱟ ᱫᱚ ᱪᱮᱫ ᱦᱩᱭᱩᱜᱼᱟ? ᱚᱱᱟ ᱫᱚ ᱥᱟᱢᱟᱱᱱᱚ ᱥᱚᱫᱚᱨᱛᱷᱚᱠ ᱦᱩᱭᱩᱜᱼᱟ᱾ ᱛᱟᱦᱞᱮ ᱯᱚᱨᱤᱢᱟᱱ ᱦᱩᱭᱩᱜᱼᱟ ᱯᱩᱨᱟᱹᱯᱩᱨᱤ ᱥᱮ ᱥᱟᱢᱟᱱᱱᱚ ᱛᱟᱦᱮᱱᱟ, ᱟᱨ ᱚᱱᱟ ᱫᱚ ᱦᱮᱸ ᱵᱩᱡᱷᱟᱹᱜᱼᱟ, ᱮᱸᱰᱮᱠᱷᱟᱱ ᱜᱮ ᱚᱱᱟ ᱫᱚ ᱪᱮᱫ ᱦᱩᱭᱩᱜᱼᱟ? ᱚᱱᱟ ᱫᱚ ᱥᱟᱢᱟᱱᱱᱚ ᱥᱚᱫᱚᱨᱛᱷᱚᱠ ᱦᱩᱭᱩᱜᱼᱟ᱾ ᱤᱱᱟᱹ ᱯᱚᱨᱮ ᱵᱚᱱ ᱧᱮᱞᱟ ᱡᱮ ᱥᱟᱢᱟᱱᱱᱚ ᱱᱚᱝᱚᱨᱛᱷᱚᱠ᱾ ᱥᱟᱢᱟᱱᱱᱚ ᱱᱚᱝᱚᱨᱛᱷᱚᱠ ᱢᱮᱱᱛᱮ ᱫᱚ ᱯᱩᱨᱟᱹ ᱯᱚᱨᱤᱢᱟᱱ ᱜᱮ ᱪᱤᱠᱟᱹᱭᱟᱭ? ᱚᱥᱤᱠᱟᱹᱨᱟᱭ᱾ ᱫᱚᱥᱟᱨ ᱡᱟᱦᱟᱸ ᱟᱵᱚᱣᱟᱜ ᱫᱟᱹᱭᱠᱟᱹ ᱢᱮᱱᱟᱜᱼᱟ ᱡᱮ ᱚᱠᱚᱭ ᱢᱟᱹᱱᱢᱤ ᱜᱮ ᱵᱟᱝ ᱠᱟᱱᱟ ᱠᱚ ᱥᱩᱠᱷᱤ᱾ ᱱᱚᱰᱮ ᱪᱮᱫ ᱪᱤᱠᱟᱹᱣ ᱠᱟᱱᱟ ᱡᱮ ᱱᱚᱣᱟ ᱵᱚᱪᱚᱱ ᱨᱮ ᱩᱫᱽᱫᱮᱥᱥᱚ ᱤᱫᱤ ᱠᱟᱛᱮ ᱯᱩᱨᱟᱹ ᱯᱚᱨᱤᱢᱟᱱ ᱜᱮ ᱚᱥᱤᱠᱟᱹᱨ ᱦᱩᱭ ᱟᱠᱟᱱᱟ᱾ ᱛᱟᱦᱞᱮ ᱡᱟᱦᱟᱸ ᱵᱚᱪᱚᱱ ᱨᱮ ᱩᱫᱽᱫᱮᱥᱥᱚ ᱤᱫᱤ ᱠᱟᱛᱮ ᱯᱩᱨᱟᱹ ᱯᱚᱨᱤᱢᱟᱱ ᱚᱥᱤᱠᱟᱹᱨ ᱵᱩᱡᱷᱟᱹᱜᱼᱟ, ᱚᱱᱟ ᱫᱚ ᱦᱩᱭᱩᱜ ᱠᱟᱱᱟ ᱪᱮᱫ? ᱚᱱᱟ ᱫᱚ ᱦᱩᱭᱩᱜ ᱠᱟᱱᱟ ᱥᱟᱢᱟᱱᱱᱚ ᱱᱚᱝᱚᱨᱛᱷᱚᱠ ᱵᱚᱪᱚᱱ᱾ ᱤᱱᱟᱹ ᱯᱚᱨᱮ ᱵᱚᱱ ᱧᱮᱞᱟ ᱡᱮ ᱵᱤᱥᱮᱥ ᱥᱚᱫᱚᱨᱛᱷᱚᱠ᱾ ᱵᱤᱥᱮᱥ ᱢᱮᱱᱛᱮ ᱫᱚ ᱮᱱᱟᱝ ᱵᱚᱱ ᱡᱮ ᱯᱟᱨᱴᱤᱠᱩᱞᱟᱨ, ᱵᱟᱪᱷᱟᱣ ᱠᱟᱛᱮ᱾ ᱛᱟᱦᱞᱮ ᱚᱱᱟ ᱫᱚ ᱪᱮᱫ ᱠᱟᱱᱟ? ᱡᱮ ᱟᱫᱚᱢ ᱟᱫᱚᱢ ᱯᱟᱹᱴᱷᱩᱣᱟᱹ ᱠᱚ ᱦᱩᱭᱩᱜ ᱠᱟᱱᱟ ᱥᱚᱛ᱾ ᱛᱟᱦᱞᱮ ᱱᱚᱰᱮ ᱪᱮᱫ ᱵᱚᱱ ᱧᱮᱞᱟ ᱡᱮ ᱩᱱᱟᱹᱜ ᱜᱟᱱ ᱯᱟᱹᱴᱷᱩᱣᱟᱹ ᱵᱷᱤᱛᱤᱨ ᱨᱮ ᱠᱤᱪᱷᱩ ᱜᱟᱱ ᱯᱟᱹᱴᱷᱩᱣᱟᱹ ᱚᱸᱰᱮ ᱠᱷᱚᱱ ᱵᱟᱪᱷᱟᱣ ᱩᱰᱩᱠ ᱦᱩᱭ ᱟᱠᱟᱱᱟ ᱡᱮ ᱠᱤᱪᱷᱩ ᱜᱟᱱ ᱫᱚᱠᱚ ᱥᱚᱛᱟ᱾ ᱛᱟᱦᱞᱮ ᱪᱮᱫ ᱧᱟᱢ ᱟᱠᱟᱱᱟ? ᱡᱮ ᱟᱫᱚᱢ ᱟᱫᱚᱢ᱾ ᱛᱟᱦᱞᱮ ᱯᱩᱨᱟᱹ ᱯᱚᱨᱤᱢᱟᱱ, ᱛᱟᱦᱞᱮ ᱡᱟᱦᱟᱸ ᱵᱚᱪᱚᱱ ᱨᱮ ᱯᱩᱨᱟᱹ ᱯᱚᱨᱤᱢᱟᱱ ᱵᱟᱝ ᱥᱚᱫᱚᱨ ᱠᱟᱛᱮ ᱩᱫᱽᱫᱮᱥᱥᱚ ᱤᱫᱤ ᱠᱟᱛᱮ ᱡᱩᱫᱤ ᱵᱤᱫᱷᱮᱭᱚ ᱨᱮ ᱠᱤᱪᱷᱩ ᱯᱚᱨᱤᱢᱟᱱ ᱥᱤᱠᱟᱹᱨ ᱵᱩᱡᱷᱟᱹᱜᱼᱟ, ᱮᱸᱰᱮᱠᱷᱟᱱ ᱚᱱᱟ ᱫᱚ ᱦᱩᱭᱩᱜ ᱠᱟᱱᱟ ᱪᱮᱫ? ᱚᱱᱟ ᱫᱚ ᱵᱤᱥᱮᱥ ᱥᱚᱫᱚᱨᱛᱷᱚᱠ ᱵᱚᱪᱚᱱ᱾ ᱤᱱᱟᱹ ᱯᱚᱨᱮ ᱟᱵᱚ ᱪᱮᱫ ᱵᱚᱱ ᱧᱮᱞᱟ? ᱤᱱᱟᱹ ᱯᱚᱨᱮ ᱵᱚᱱ ᱧᱮᱞᱟ ᱡᱮ ᱡᱩᱫᱤ ᱡᱟᱦᱟᱸ ᱵᱚᱪᱚᱱ ᱨᱮ ᱩᱫᱽᱫᱮᱥᱥᱚ ᱤᱫᱤ ᱠᱟᱛᱮ ᱵᱤᱫᱷᱮᱭᱚ ᱨᱮ ᱯᱩᱨᱟᱹ ᱯᱚᱨᱤᱢᱟᱱ ᱵᱟᱝ ᱥᱤᱠᱟᱹᱨ ᱠᱟᱛᱮ ᱡᱩᱫᱤ ᱠᱤᱪᱷᱩ ᱯᱚᱨᱤᱢᱟᱱ ᱚᱥᱤᱠᱟᱹᱨ ᱵᱩᱡᱷᱟᱹᱜᱼᱟ, ᱠᱤᱪᱷᱩ ᱯᱚᱨᱤᱢᱟᱱ ᱚᱥᱤᱠᱟᱹᱨ ᱵᱩᱡᱷᱟᱹᱜᱼᱟ, ᱛᱟᱦᱞᱮ ᱚᱱᱟ ᱫᱚ ᱪᱮᱫ ᱦᱩᱭᱩᱜᱼᱟ? ᱚᱱᱟ ᱫᱚ ᱦᱩᱭᱩᱜ ᱠᱟᱱᱟ ᱵᱤᱥᱮᱥ ᱥᱚᱫᱚᱨᱛᱷᱚᱠ ᱵᱚᱪᱚᱱ᱾ ᱛᱟᱦᱞᱮ ᱵᱤᱥᱮᱥ ᱱᱚᱝᱚᱨᱛᱷᱚᱠ, ᱥᱚᱨᱤ, ᱵᱤᱥᱮᱥ ᱱᱚᱝᱚᱨᱛᱷᱚᱠ᱾ ᱛᱟᱦᱞᱮ ᱡᱟᱦᱟᱸ ᱵᱚᱪᱚᱱ ᱨᱮ ᱩᱫᱽᱫᱮᱥᱥᱚ ᱤᱫᱤ ᱠᱟᱛᱮ ᱠᱤᱪᱷᱩ ᱯᱚᱨᱤᱢᱟᱱ ᱚᱥᱤᱠᱟᱹᱨ ᱵᱩᱡᱷᱟᱹᱜᱼᱟ, ᱚᱱᱟ ᱫᱚ ᱦᱩᱭᱩᱜ ᱠᱟᱱᱟ ᱪᱮᱫ? ᱵᱤᱥᱮᱥ ᱱᱚᱝᱚᱨᱛᱷᱚᱠ ᱵᱚᱪᱚᱱ᱾ ᱛᱟᱦᱞᱮ ᱱᱚᱰᱮ ᱟᱵᱚ ᱵᱚᱱ ᱧᱟᱢ ᱠᱮᱫᱟ ᱡᱮ ᱮᱨᱤᱥᱴᱚᱴᱚᱞᱟᱜ ᱪᱚᱛᱩᱨᱵᱚᱨᱜᱚ ᱯᱚᱨᱤᱠᱚᱞᱯᱚᱱᱟ ᱞᱮᱠᱟᱛᱮ ᱯᱩᱱ ᱴᱷᱮᱱ ᱦᱟᱹᱴᱤᱧ ᱟᱠᱟᱱᱟ, ᱥᱟᱢᱟᱱᱱᱚ ᱥᱚᱫᱚᱨᱛᱷᱚᱠ, ᱥᱟᱢᱟᱱᱱᱚ ᱱᱚᱝᱚᱨᱛᱷᱚᱠ, ᱵᱤᱥᱮᱥ ᱥᱚᱫᱚᱨᱛᱷᱚᱠ ᱟᱨ ᱵᱤᱥᱮᱥ ᱱᱚᱝᱚᱨᱛᱷᱚᱠ ᱵᱚᱪᱚᱱ᱾ ᱤᱱᱟᱹ ᱯᱚᱨᱮ ᱱᱚᱜᱼᱚᱭ ᱡᱮ ᱟᱵᱚ ᱱᱚᱰᱮ ᱱᱚᱣᱟ ᱵᱚᱪᱚᱱ ᱠᱚᱵᱚᱱ ᱞᱟᱹᱭᱮᱜᱼᱟ, ᱱᱚᱜᱼᱚ ᱱᱟ ᱵᱚᱪᱚᱱ ᱱᱤᱨᱚᱯᱮᱠᱠᱷᱚ ᱡᱟᱦᱟᱸ ᱵᱚᱪᱚᱱ, ᱱᱤᱨᱚᱯᱮᱠᱠᱷᱚ ᱵᱚᱪᱚᱱ ᱨᱮᱱᱟᱜ ᱫᱚ ᱯᱩᱱᱭᱟ ᱱᱤᱨᱚᱯᱮᱠᱠᱷᱚ ᱵᱚᱪᱚᱱ ᱢᱮᱱᱟᱜ ᱟᱠᱟᱫᱟ, A E I O U, A E I O, A E I O᱾ ᱱᱚᱜᱼᱚᱭ ᱡᱟᱦᱟᱸ ᱯᱩᱱᱭᱟ ᱵᱚᱪᱚᱱ, ᱱᱚᱜᱼᱚ ᱱᱟ ᱯᱩᱱᱭᱟ ᱵᱚᱪᱚᱱ ᱤᱫᱤ ᱠᱟᱛᱮ ᱛᱟᱭᱚᱢ ᱫᱟᱨᱟᱢ ᱟᱨᱚ ᱢᱚᱡᱽ ᱛᱮᱵᱚᱱ ᱜᱟᱞᱚᱪᱟ᱾ ᱛᱚ ᱛᱮᱦᱮᱧ ᱡᱟᱦᱟᱸ ᱟᱵᱚ ᱵᱚᱱ ᱧᱮᱞ ᱠᱮᱫᱟ, ᱚᱱᱟ ᱫᱚ ᱦᱩᱭᱩᱜ ᱠᱟᱱᱟ ᱪᱮᱫ? ᱟᱵᱚ ᱵᱚᱪᱚᱱ ᱨᱮᱱᱟᱜ ᱦᱟᱹᱴᱤᱧ ᱵᱚᱱ ᱧᱮᱞ ᱠᱮᱫᱟ᱾ ᱵᱚᱪᱚᱱ ᱦᱟᱹᱴᱤᱧ ᱫᱚ ᱜᱩᱱ ᱞᱮᱠᱟᱛᱮ, ᱯᱚᱨᱤᱢᱟᱱ ᱞᱮᱠᱟᱛᱮ ᱟᱨ ᱥᱟᱹᱜᱟᱹᱭ ᱞᱮᱠᱟᱛᱮ ᱦᱟᱹᱴᱤᱧ ᱟᱠᱟᱱᱟ᱾ ᱚᱱᱟ ᱠᱚᱨᱮᱱᱟᱜ ᱡᱟᱦᱟᱸ ᱟᱨᱚ ᱦᱟᱹᱴᱤᱧ ᱠᱚ ᱛᱟᱦᱮᱸ ᱠᱟᱱᱟ, ᱚᱱᱟ ᱠᱚᱦᱚᱸ ᱟᱵᱚ ᱵᱚᱱ ᱜᱟᱞᱚᱪ ᱠᱮᱫᱟ᱾ ᱛᱚ ᱛᱮᱦᱮᱧᱟᱜ ᱜᱟᱞᱚᱪ ᱫᱚ ᱟᱵᱚ ᱱᱚᱰᱮ ᱜᱮᱵᱚᱱ ᱢᱩᱪᱟᱹᱫᱟ᱾ ᱛᱟᱭᱚᱢ ᱫᱟᱨᱟᱢ ᱦᱚᱸ ᱵᱚᱪᱚᱱ ᱨᱮᱱᱟᱜ ᱡᱟᱦᱟᱸ ᱟᱨᱚ ᱦᱟᱹᱴᱤᱧ ᱠᱚ ᱢᱮᱱᱟᱜᱼᱟ, ᱚᱱᱛᱮ ᱟᱵᱚ ᱵᱚᱱ ᱜᱟᱞᱚᱪᱟ᱾ ᱢᱟ ᱮᱱᱠᱷᱟᱱ ᱥᱟᱱᱟᱢ ᱠᱚ ᱢᱚᱡᱽ ᱛᱮ ᱛᱟᱦᱮᱱ ᱛᱟᱵᱚᱱ ᱯᱮ, ᱢᱚᱡᱽ ᱛᱮ ᱯᱟᱲᱦᱟᱣ ᱯᱮ᱾ ᱟᱨ ᱡᱟᱦᱟᱱᱟᱜ ᱡᱩᱫᱤ ᱱᱚᱰᱮ ᱵᱩᱡᱷᱟᱹᱣ ᱨᱮ ᱮᱴᱠᱮᱴᱚᱬᱮ ᱦᱩᱭᱩᱜᱼᱟ, ᱚᱱᱟ ᱠᱚᱢᱮᱱᱴ ᱵᱚᱠᱥ ᱨᱮ ᱚᱵᱚᱥᱥᱳᱭ ᱯᱮ ᱚᱞ ᱛᱟᱵᱚᱱᱟ᱾ ᱢᱟ ᱮᱱᱠᱷᱟᱱ ᱛᱮᱦᱮᱧ ᱫᱚ ᱤᱱᱟᱹᱜ ᱜᱮ᱾ ᱥᱟᱱᱟᱢ ᱠᱚᱜᱮ ᱥᱟᱹᱜᱩᱱ ᱥᱟᱨᱦᱟᱣ᱾